ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ ᱛᱮᱦᱮᱧ ᱥᱤᱠᱤᱢ ᱨᱮ ᱦᱮᱡ ᱠᱟᱛᱮ ᱯᱷᱟᱭᱤᱵᱷ ᱥᱤᱥᱴᱟᱨ ᱡᱷᱟᱨᱱᱟ ᱫᱟᱜ ᱨᱮ ᱦᱮᱡ ᱠᱟᱛᱮ ᱪᱮᱠᱟ ᱵᱤᱱ ᱵᱩᱡᱽ ᱫᱟ, ᱠᱷᱟᱴᱚ ᱢᱟᱪᱷᱟᱛᱮ ᱞᱟᱹᱭ ᱵᱤᱱ᱾ ᱡᱟᱦᱟᱸ ᱫᱚ ᱥᱤᱠᱤᱢ ᱨᱮᱱᱟᱜ ᱥᱮᱵᱷᱮᱱ ᱥᱤᱥᱴᱟᱨ ᱯᱷᱚᱞ, ᱡᱟᱦᱟᱸ ᱫᱚ ᱥᱟᱛᱚ ᱢᱤᱥᱨᱟ ᱛᱟᱠᱚ ᱱᱚᱰᱮ ᱠᱚ ᱟᱸᱜᱮᱱ ᱮᱱᱟ, ᱚᱱᱟ ᱨᱮᱱᱟᱜ ᱪᱤᱛᱟᱹᱨ ᱜᱮ ᱧᱮᱧᱟᱢᱚᱜ ᱠᱟᱱᱟ᱾ ᱚᱱᱟ ᱥᱮᱵᱷᱮᱱ ᱥᱤᱥᱴᱟᱨ ᱯᱷᱚᱞ ᱫᱟᱜ ᱡᱷᱟᱨᱱᱟᱜ ᱠᱟᱱᱟ ᱮᱵᱚᱝ ᱟᱹᱰᱤ ᱢᱚᱡᱽ ᱜᱮ ᱫᱟᱜ ᱡᱷᱟᱨᱱᱟᱜ ᱠᱟᱱᱟ᱾ ᱱᱚᱣᱟ ᱛᱤᱨᱛᱷᱚ ᱥᱛᱷᱟᱱ ᱠᱟᱱᱟ ᱱᱚᱰᱮᱱᱟᱜ᱾ ᱱᱚᱣᱟ ᱫᱚ ᱟᱞᱮ ᱫᱚ ᱱᱚᱣᱟ ᱫᱚᱞᱮ ᱦᱮᱡ ᱟᱠᱟᱱᱟ, ᱚᱱᱮ ᱯᱨᱟᱭ 70 ᱠᱤᱞᱳᱢᱤᱴᱟᱨ ᱞᱮ ᱦᱮᱡ ᱜᱚᱫ ᱟᱠᱟᱱᱟ ᱱᱚᱰᱮ ᱜᱮᱝᱴᱚᱠ ᱠᱷᱚᱱ᱾ ᱟᱨ ᱱᱚᱣᱟ ᱜᱮᱝᱴᱚᱠ ᱠᱷᱚᱱ ᱱᱚᱰᱮ ᱟᱹᱰᱤ ᱢᱚᱡᱽ ᱜᱮ ᱱᱚᱰᱮ ᱴᱩᱨᱤᱥᱴ ᱡᱚᱱ ᱡᱟᱦᱟᱸᱭ ᱠᱚ ᱜᱟᱹᱰᱤ ᱠᱚᱵᱚᱱ ᱧᱮᱞ ᱧᱟᱢ ᱮᱫᱟ, ᱱᱚᱛᱮ ᱠᱟᱹᱴᱤᱡ ᱪᱮᱱᱮᱞ ᱯᱟᱨᱜᱟᱱᱟ ᱟᱲᱟᱝ ᱱᱚᱛᱮ ᱠᱟᱹᱴᱤᱡ ᱟᱹᱪᱩᱨᱤᱧ ᱢᱮᱛᱟᱭ ᱠᱟᱱᱟ, ᱱᱚᱣᱟ ᱠᱚ ᱧᱮᱞ ᱢᱮ, ᱜᱟᱹᱰᱤ ᱠᱚ ᱱᱩᱱᱟᱹᱜ ᱠᱚ ᱧᱮᱞ ᱮᱫᱟ, ᱱᱚᱰᱮ ᱫᱟᱜ ᱡᱷᱟᱨᱱᱟᱜ ᱠᱟᱱᱟ᱾ ᱱᱚᱣᱟ ᱫᱟᱜ ᱡᱷᱟᱨᱱᱟ ᱜᱮ ᱟᱹᱰᱤ ᱥᱮᱫᱟᱭ ᱠᱷᱚᱱ ᱮᱠᱟᱞ ᱛᱤᱥ ᱠᱷᱚᱱ ᱡᱮ ᱡᱷᱟᱨᱱᱟᱜ ᱠᱟᱱᱟ, ᱱᱤᱛᱚᱜ ᱱᱚᱣᱟ ᱨᱮᱱᱟᱜ ᱢᱩᱪᱟᱹᱫ ᱵᱟᱹᱱᱩᱜᱼᱟ᱾ ᱡᱩᱜᱽ ᱡᱩᱜᱽ ᱫᱷᱚᱨᱮ ᱱᱚᱰᱮ ᱫᱚ ᱫᱟᱜ ᱡᱷᱟᱨᱱᱟᱜᱼᱟ, ᱥᱮᱫᱟᱭ ᱠᱷᱚᱱ ᱜᱮ, ᱢᱟᱱᱮ ᱱᱚᱰᱮ ᱨᱮᱱᱟᱜ ᱢᱩᱪᱟᱹᱫ ᱵᱟᱹᱱᱩᱜᱼᱟ᱾ ᱱᱚᱣᱟ ᱫᱟᱜ ᱫᱚ ᱵᱟᱝ ᱟᱸᱡᱮᱫᱚᱜᱼᱟ᱾ ᱱᱚᱣᱟ ᱫᱟᱜ ᱫᱚ ᱟᱹᱰᱤ ᱢᱚᱡᱽ ᱜᱮ ᱧᱮᱞᱚᱜᱼᱟ ᱮᱵᱚᱝ ᱱᱚᱣᱟ ᱫᱟᱜ ᱫᱚ ᱧᱩ ᱛᱮᱦᱚᱸ ᱟᱹᱰᱤ ᱱᱟᱯᱟᱭᱟ᱾ ᱱᱚᱣᱟ ᱫᱟᱜ ᱫᱚ ᱟᱫᱚ ᱟᱹᱰᱤ, ᱱᱚᱣᱟ ᱫᱟᱜ ᱧᱩ ᱞᱮᱠᱷᱟᱱ ᱦᱚᱲᱢᱚ ᱨᱮ ᱵᱷᱟᱹᱜᱤ ᱵᱟᱹᱲᱤᱡ, ᱦᱮᱸ, ᱡᱚᱛᱚ ᱨᱚᱠᱚᱢᱟᱜ ᱨᱳᱜᱽ ᱠᱚᱦᱚᱸ ᱢᱟᱱᱮ ᱥᱟᱨᱟᱜᱼᱟ᱾ ᱚᱱᱠᱟᱱᱟᱜ ᱥᱩᱜᱟᱨ ᱴᱩᱜᱟᱨ ᱛᱮᱜᱮ ᱱᱚᱣᱟ ᱫᱚ ᱠᱟᱱᱟ ᱯᱚᱨᱤᱥᱠᱟᱨ, ᱢᱟᱱᱮ ᱯᱤᱭᱳᱨ ᱡᱟᱦᱟᱸ ᱠᱚ ᱢᱮᱛᱟᱜ ᱠᱟᱱᱟ ᱠᱷᱟᱹᱴᱤ ᱫᱟᱜ ᱠᱟᱱᱟ᱾ ᱱᱚᱣᱟ ᱫᱚ ᱮᱠᱫᱚᱢ ᱥᱮᱨᱢᱟ ᱢᱟᱨᱟᱝ ᱵᱩᱨᱩᱣᱟᱜ ᱟᱥᱤᱨᱵᱟᱫᱽ ᱛᱮᱜᱮ, ᱡᱟᱦᱟᱸ ᱢᱟᱨᱟᱝ ᱵᱩᱨᱩᱣᱟᱜ ᱟᱥᱤᱨᱵᱟᱫᱽ ᱛᱮ ᱱᱚᱰᱮ ᱞᱮ ᱦᱮᱡ ᱟᱠᱟᱱᱟ᱾ ᱢᱟᱨᱟᱝ ᱵᱩᱨᱩ ᱫᱟᱨᱮ ᱛᱮᱜᱮ ᱵᱩᱨᱩ ᱦᱚᱸ ᱵᱩᱨᱩ ᱠᱟᱱᱟ, ᱧᱮᱞ ᱪᱚᱴ ᱫᱚ ᱟᱹᱰᱤ ᱵᱩᱨᱩ ᱜᱮᱭᱟ᱾ ᱦᱮᱸ, ᱚᱱᱟ ᱛᱮᱜᱮ ᱛᱚ ᱡᱟᱧ ᱵᱩᱡᱷᱟᱹᱣ ᱮᱫᱟ, ᱱᱚᱣᱟ ᱢᱟᱨᱟᱝ ᱵᱩᱨᱩ ᱫᱚ ᱥᱩᱫᱷᱩ ᱟᱵᱚ ᱫᱚ ᱵᱚᱸᱜᱟ ᱢᱚᱛᱚ ᱛᱚ ᱠᱟᱱ ᱜᱮᱭᱟᱭ, ᱮᱵᱚᱝ ᱩᱱᱤᱭᱟᱜ ᱥᱨᱤᱥᱴᱤ ᱜᱮ ᱱᱚᱣᱟ ᱠᱟᱱᱟ ᱡᱷᱚᱛᱚ᱾ ᱦᱮᱸ, ᱚᱱᱟᱛᱮ ᱛᱮᱦᱮᱧ ᱱᱚᱣᱟ ᱡᱤᱣᱤ ᱠᱚ ᱵᱟ ᱦᱚᱲᱢᱚ ᱠᱚ ᱟᱞᱟᱭ ᱠᱟᱛᱮ ᱱᱚᱣᱟ ᱨᱮ ᱡᱟᱦᱟᱸ ᱠᱚ ᱟᱞᱮ ᱥᱮᱴᱮᱨ ᱠᱟᱱᱟᱞᱮ, ᱟᱞᱮᱭᱟᱜ ᱡᱤᱣᱤ ᱟᱞᱟᱭ ᱠᱟᱛᱮ ᱡᱤᱣᱤ, ᱢᱚᱱᱮ, ᱦᱚᱲᱢᱚ ᱡᱷᱚᱛᱚ ᱜᱮ ᱢᱟᱨᱟᱝ ᱵᱩᱨᱩ ᱴᱷᱮᱱ ᱞᱮ ᱥᱳᱯᱨᱳᱫ ᱠᱟᱫᱟ, ᱢᱟᱨᱟᱝ ᱵᱩᱨᱩ ᱞᱮ ᱮᱢ ᱪᱟᱞ ᱠᱟᱣᱫᱮᱭᱟ᱾ ᱟᱡ ᱜᱮ ᱤᱫᱤᱭᱮᱫ ᱞᱮᱭᱟ, ᱟᱡ ᱜᱮ ᱧᱮᱞ ᱦᱚᱪᱚᱭᱮᱫ ᱞᱮᱭᱟ, ᱟᱡ ᱜᱮ ᱛᱮᱦᱮᱧ ᱦᱤᱡᱩᱜ ᱠᱟᱱᱟᱞᱮ ᱱᱚᱣᱟ᱾ ᱟᱨ ᱱᱚᱝᱠᱟᱱ ᱫᱟᱜ ᱡᱷᱟᱨᱱᱟ ᱫᱚ ᱥᱟᱹᱨᱤᱜᱮ ᱛᱤᱥ ᱥᱮᱫᱟᱭ ᱡᱩᱜᱽ ᱠᱷᱚᱱ ᱜᱮ ᱱᱚᱝᱠᱟ ᱡᱷᱟᱨᱱᱟ ᱪᱟᱞᱟᱜ ᱠᱟᱱᱟ, ᱚᱱᱟ ᱨᱮᱱᱟᱜ ᱢᱩᱪᱟᱹᱫ ᱫᱚ ᱵᱟᱹᱱᱩᱜ ᱟᱠᱟᱫᱟ᱾ ᱢᱟ ᱮᱱᱠᱷᱟᱱ ᱟᱨᱚ ᱠᱟᱹᱴᱤᱡ ᱞᱟᱦᱟ ᱥᱮᱫ ᱤᱧ ᱪᱟᱞᱟᱜ ᱠᱟᱱᱟ᱾ ᱱᱚᱛᱮ ᱡᱷᱟᱨᱱᱟ ᱡᱟᱹᱨᱤ ᱠᱟᱱᱟ᱾ ᱢᱟᱨᱟᱝ ᱵᱩᱨᱩᱣᱟᱜ ᱥᱟᱯᱟᱵ ᱜᱮ ᱥᱟᱥᱟᱝ ᱫᱷᱩᱲᱤ᱾ ᱱᱚᱣᱟ ᱥᱟᱥᱟᱝ ᱫᱷᱩᱲᱤ ᱜᱮ ᱢᱟᱨᱟᱝ ᱵᱩᱨᱩᱣᱟᱜ ᱥᱟᱥᱟᱝ ᱫᱷᱩᱲᱤ ᱜᱮ ᱱᱚᱰᱮ ᱠᱚ ᱫᱚᱠᱟᱱ ᱠᱚᱠᱚ ᱵᱟᱹᱭᱥᱟᱹᱣ ᱠᱟᱫᱟ᱾ ᱱᱚᱣᱟ ᱫᱚ ᱠᱟᱱᱟ ᱯᱩᱞ ᱠᱟᱱᱟ᱾ ᱦᱮᱸ, ᱱᱚᱛᱮ ᱞᱟᱝ ᱪᱟᱞᱟᱜᱼᱟ, ᱱᱚᱣᱟ ᱢᱮᱛᱟᱭ ᱠᱟᱱᱟ, ᱱᱚᱣᱟ ᱟᱹᱰᱤ ᱢᱚᱡᱽ ᱜᱮ ᱯᱩᱞ ᱠᱚ ᱵᱮᱱᱟᱣ ᱠᱟᱫᱟ, ᱫᱟᱜ ᱠᱚ ᱡᱷᱟᱨᱱᱟᱜ ᱠᱟᱱᱟ, ᱵᱚᱲᱚ ᱵᱚᱲᱚ ᱯᱟᱛᱷᱚᱨ ᱠᱚ ᱢᱮᱱᱟᱜ ᱠᱟᱫᱟ, ᱯᱟᱛᱷᱚᱨ ᱠᱚ ᱢᱮᱱᱟᱜ ᱠᱟᱫᱟ, ᱠᱤᱪᱷᱩ ᱠᱚ ᱢᱮᱱᱟᱜᱼᱟ ᱯᱟᱛᱷᱚᱨ, ᱢᱟᱱᱮ ᱱᱚᱣᱟ ᱫᱚ ᱞᱟᱹᱭ ᱜᱟᱱᱚᱜᱼᱟ ᱟᱹᱰᱤ ᱥᱮᱫᱟᱭ ᱠᱷᱚᱡ ᱠᱚ ᱚᱱᱟ ᱫᱟᱜ ᱫᱚ ᱡᱷᱟᱨᱱᱟᱜ ᱠᱟᱱᱟ᱾ ᱱᱚᱣᱟ ᱫᱟᱜ ᱨᱮᱱᱟᱜ ᱢᱩᱪᱟᱹᱫ ᱛᱤᱥ ᱡᱩᱜᱽ ᱠᱷᱚᱡ ᱚᱠᱟ ᱠᱷᱚᱱ ᱥᱨᱤᱥᱴᱤᱜ ᱠᱟᱱᱟ, ᱟᱨ ᱚᱱᱛᱮ ᱫᱚ ᱟᱵᱚ ᱱᱩᱭ ᱡᱟᱦᱟᱸ ᱜᱮ ᱱᱚᱣᱟ ᱥᱨᱤᱥᱴᱤ ᱠᱟᱱᱟ, ᱱᱚᱛᱮ ᱫᱚ ᱱᱩᱭ ᱟᱵᱚᱨᱮᱱ ᱟᱲᱟᱝ ᱠᱚᱫᱚ ᱮᱴᱟᱜ ᱨᱚᱠᱚᱢ, ᱮᱴᱟᱜ ᱨᱚᱠᱚᱢ᱾ ᱢᱟᱭ ᱞᱟᱦᱟ ᱪᱟᱞᱟᱜ ᱠᱟᱱᱟ, ᱟᱲᱟᱝ ᱠᱚᱫᱚ ᱞᱟᱦᱟ ᱪᱟᱞᱟᱜ ᱠᱟᱱᱟ᱾ ᱫᱟᱨᱮ, ᱵᱩᱨᱩ ᱪᱮᱛᱟᱱ ᱨᱮ ᱫᱟᱨᱮ᱾ ᱚᱱᱟ ᱫᱚ ᱵᱤᱨ ᱫᱚ ᱴᱷᱤᱠ ᱫᱚ ᱞᱟᱹᱭ ᱵᱟᱝ ᱜᱟᱱᱚᱜᱼᱟ, ᱵᱩᱨᱩ ᱪᱮᱛᱟᱱ ᱨᱮ ᱫᱟᱨᱮ᱾ ᱱᱚᱣᱟ ᱵᱩᱨᱩ ᱪᱮᱛᱟᱱ ᱨᱮ ᱱᱚᱝᱠᱟᱱ ᱫᱟᱨᱮ ᱡᱷᱟᱨᱱᱟᱜ ᱠᱟᱱᱟ, ᱱᱚᱝᱠᱟ ᱫᱟᱜ ᱡᱚᱨᱚᱜ ᱠᱟᱱᱟ, ᱦᱚᱸᱜᱼᱚᱭ ᱱᱚᱣᱟ ᱡᱷᱟᱨᱱᱟᱜ ᱠᱟᱱᱟ᱾ ᱟᱨ ᱱᱚᱰᱮ ᱫᱚ ᱢᱤᱫᱴᱟᱝ ᱱᱚᱣᱟ ᱫᱤᱥᱚᱢ ᱨᱮᱱ ᱢᱤᱫᱴᱟᱝ ᱵᱚᱸᱜᱟ ᱠᱚ ᱟᱸᱠᱟᱣ ᱠᱟᱫᱮᱭᱟ᱾ ᱱᱩᱭ ᱫᱚ ᱵᱚᱸᱜᱟ ᱠᱟᱱ ᱜᱮᱭᱟ᱾ ᱱᱚᱣᱟ ᱫᱚ ᱟᱵᱚᱭᱤᱡ ᱵᱚᱸᱜᱟ ᱫᱚ ᱢᱟᱨᱟᱝ ᱵᱩᱨᱩ ᱠᱟᱱᱟ, ᱟᱵᱚᱭᱤᱡ ᱢᱟᱨᱟᱝ ᱵᱩᱨᱩ ᱫᱚ ᱱᱚᱣᱟ ᱯᱟᱦᱟᱲ ᱵᱚᱱ ᱧᱮᱞ ᱮᱫᱟ, ᱱᱚᱣᱟ ᱯᱟᱦᱟᱲ ᱦᱚᱸ ᱠᱤᱱᱛᱩ ᱟᱹᱰᱤ ᱢᱟᱨᱟᱝ ᱚᱱᱟ ᱵᱩᱨᱩ ᱠᱚ, ᱦᱮᱸ, ᱡᱚᱛᱚ ᱢᱟᱨᱟᱝ ᱵᱩᱨᱩ, ᱢᱟᱨᱟᱝ ᱵᱩᱨᱩ ᱥᱚᱸᱜᱮ ᱛᱮ ᱟᱵᱚ ᱜᱚᱴᱟ ᱫᱩᱱᱤᱭᱟᱹ ᱨᱮᱱ ᱩᱫᱩᱜ ᱟᱵᱚᱱ ᱠᱟᱱᱟ, ᱤᱧ ᱫᱚ ᱚᱠᱟ ᱞᱮᱠᱟᱱ ᱦᱚᱲ ᱠᱟᱹᱱᱟᱹᱧ᱾ ᱢᱟᱨᱟᱝ ᱵᱩᱨᱩ ᱵᱚᱱ ᱧᱮᱧᱟᱢᱮ ᱠᱟᱱᱟ, ᱱᱚᱣᱟ ᱫᱚ ᱧᱮᱧᱟᱢᱟ᱾ ᱢᱟᱨᱟᱝ ᱵᱩᱨᱩ ᱢᱟᱱᱮ ᱵᱩᱨᱩ ᱵᱚᱸᱜᱟ ᱠᱟᱱ ᱜᱮᱭᱟ, ᱢᱮᱛᱟ ᱵᱚᱱᱟ ᱱᱚᱝᱠᱟ ᱜᱮ ᱵᱩᱨᱩ, ᱟᱵᱚᱭᱤᱡ ᱵᱩᱨᱩ ᱵᱚᱸᱜᱟ ᱫᱚ ᱜᱚᱴᱟ ᱫᱤᱥᱚᱢ ᱨᱮ ᱟᱹᱪᱩᱨ ᱵᱟᱲᱟᱭ ᱠᱟᱱᱟ᱾ ᱱᱚᱰᱮ ᱦᱚᱸ ᱵᱩᱨᱩ ᱢᱮᱱᱟᱜᱼᱟ, ᱦᱟᱸᱰᱮ ᱦᱚᱸ ᱵᱩᱨᱩ ᱢᱮᱱᱟᱜᱼᱟ, ᱢᱮᱱᱠᱷᱟᱱ ᱟᱵᱚᱣᱟᱜ ᱡᱟᱦᱟᱸ ᱵᱚᱸᱜᱟ ᱥᱛᱷᱟᱱ ᱫᱚ ᱢᱤᱫᱴᱟᱝ ᱡᱟᱭᱜᱟ ᱨᱮᱜᱮ, ᱠᱤᱱᱛᱩ ᱟᱵᱚᱭᱤᱡ ᱵᱩᱨᱩ ᱫᱚ ᱜᱚᱴᱟ ᱫᱤᱥᱚᱢ ᱨᱮᱜᱮ ᱢᱮᱱᱟᱜᱼᱟ᱾ ᱟᱨ ᱚᱱᱠᱟ ᱜᱮ ᱟᱵᱚ ᱢᱟᱨᱟᱝ ᱵᱩᱨᱩ ᱛᱮᱦᱮᱧ ᱫᱚ ᱟᱥᱮᱱᱮᱫ ᱞᱮᱭᱟ᱾ ᱛᱮᱦᱮᱧ ᱫᱚ ᱢᱟᱨᱟᱝ ᱵᱩᱨᱩ ᱡᱟᱦᱮᱨ ᱟᱭᱳ ᱟᱹᱠᱤᱱᱟᱜ ᱫᱟᱭᱟ, ᱟᱹᱠᱤᱱᱟᱜ ᱢᱟᱭᱟ, ᱟᱹᱠᱤᱱᱟᱜ ᱟᱥᱤᱥ ᱛᱮᱜᱮ ᱛᱮᱦᱮᱧ ᱫᱚ ᱟᱞᱮ ᱟᱥᱮᱱᱚᱜ ᱠᱟᱱᱟᱞᱮ᱾ ᱱᱚᱜᱼᱚᱭ ᱫᱟᱜ ᱯᱮ ᱧᱮᱞ ᱮᱫᱟ, ᱱᱚᱣᱟ ᱪᱮᱫ ᱞᱮᱠᱟ ᱡᱚᱨᱚᱜ ᱠᱟᱱᱟ᱾ ᱱᱚᱣᱟ ᱫᱟᱜ ᱫᱚ ᱪᱮᱛᱟᱱ ᱨᱮᱫᱚ ᱨᱤᱢᱤᱞ ᱵᱟᱹᱱᱩᱜ ᱠᱟᱫᱟ, ᱫᱟᱜ ᱦᱚᱸ ᱪᱮᱛᱟᱱ ᱨᱮᱫᱚ ᱨᱤᱢᱤᱞ ᱪᱮᱫ ᱦᱚᱸ ᱵᱟᱹᱱᱩᱜ ᱠᱟᱱᱟ, ᱥᱩᱫᱷᱩ ᱡᱚᱨᱚ ᱟᱠᱟᱱ, ᱡᱚᱨᱚ ᱟᱠᱟᱱ ᱵᱷᱮᱫ ᱨᱮ ᱦᱟᱱᱮ ᱡᱩᱜᱽ ᱡᱩᱜᱽ ᱫᱷᱚᱨᱮ ᱡᱚᱨᱚᱜ ᱠᱟᱱᱟ ᱟᱨ ᱡᱚᱨᱚ ᱟᱠᱟᱱ ᱵᱷᱮᱫ ᱨᱮᱜᱮ ᱢᱮᱱᱟᱜ ᱠᱟᱫᱟ᱾ ᱦᱟᱱᱮ ᱩᱱᱠᱩ ᱜᱤᱫᱽᱨᱟᱹ ᱠᱚᱯᱮ ᱧᱮᱞ ᱧᱟᱢᱮᱫ ᱠᱚᱣᱟ, ᱩᱱᱠᱩ ᱠᱚ ᱟᱬᱜᱚ ᱟᱠᱟᱱᱟ᱾ ᱩᱱᱠᱩ ᱫᱚ ᱱᱤᱪᱷᱩᱠ ᱟᱠᱚᱣᱟᱜ ᱨᱟᱹᱥᱠᱟᱹ ᱡᱟᱞᱟ ᱛᱚ ᱵᱚᱴᱷᱮ, ᱚᱱᱟ ᱥᱟᱶᱛᱮ ᱟᱠᱚᱣᱟᱜ ᱱᱚᱰᱮ ᱠᱷᱚᱱ ᱚᱱᱟ ᱫᱟᱜ ᱧᱩ ᱞᱟᱹᱜᱤᱫ ᱛᱮᱠᱚ ᱥᱮᱴᱮᱨ ᱟᱠᱟᱱᱟ᱾ ᱠᱟᱹᱴᱤᱡ ᱟᱠᱚᱣᱟᱜ ᱫᱟᱲᱮ ᱠᱚ ᱧᱟᱢ ᱮᱫᱟ᱾ ᱵᱩᱨᱩ ᱪᱮᱛᱟᱱ ᱨᱮ ᱱᱚᱰᱮ ᱛᱮᱦᱮᱧ ᱡᱟᱦᱟᱸᱭ ᱠᱚ ᱦᱮᱡ ᱟᱠᱟᱱᱟ, ᱱᱩᱠᱩᱣᱟᱜ ᱢᱟᱨᱟᱝ ᱵᱩᱨᱩ ᱟᱹᱰᱤ ᱢᱟᱨᱟᱝ ᱟᱹᱥᱤᱥ ᱮᱢᱟ ᱠᱚ ᱠᱟᱱᱟᱭ, ᱟᱹᱰᱤ ᱢᱟᱨᱟᱝ ᱟᱹᱥᱤᱥ ᱵᱟ ᱫᱟᱲᱮ ᱮᱢᱟ ᱠᱚ ᱠᱟᱱᱟᱭ, ᱱᱚᱣᱟ ᱫᱚ ᱥᱤᱭᱳᱨ ᱠᱟᱱ ᱜᱮᱭᱟ᱾ ᱛᱮᱦᱮᱧ ᱟᱵᱚ ᱱᱚᱣᱟ ᱵᱟᱲᱟᱭ ᱦᱩᱭᱩᱜ ᱛᱟᱵᱚᱱᱟ ᱡᱮ ᱫᱤᱥᱚᱢ ᱫᱚ ᱥᱩᱫᱷᱩ ᱟᱹᱰᱤ ᱢᱟᱨᱟᱝ, ᱟᱹᱰᱤ ᱨᱚᱠᱚᱢ ᱞᱮ ᱞᱮᱜᱮᱡ ᱫᱤᱥᱚᱢ ᱛᱟᱵᱚᱱ, ᱫᱷᱟᱹᱨᱛᱤ ᱫᱤᱥᱚᱢ ᱢᱟᱨᱟᱝ ᱵᱩᱨᱩ ᱛᱟᱵᱚᱱ ᱢᱮᱱᱟᱜ ᱠᱟᱫᱮᱭᱟ ᱥᱚᱸᱜᱮ ᱨᱮ᱾ ᱚᱱᱟᱛᱮ ᱢᱟᱨᱟᱝ ᱵᱩᱨᱩ ᱜᱮ ᱟᱵᱚᱭᱤᱡ ᱡᱷᱚᱛᱚ ᱠᱤᱪᱷᱩ, ᱢᱟᱨᱟᱝ ᱵᱩᱨᱩ ᱜᱮ ᱟᱵᱚᱣᱟᱜ ᱡᱤᱣᱤ ᱮᱢ ᱟᱠᱟᱫᱟᱭ, ᱢᱟᱨᱟᱝ ᱵᱩᱨᱩ ᱜᱮ ᱟᱵᱚᱭᱤᱡ ᱡᱤᱣᱤ ᱦᱟᱛᱟᱣᱟᱭ, ᱢᱟᱨᱟᱝ ᱵᱩᱨᱩ ᱜᱮ ᱟᱵᱚᱭ ᱯᱚᱨᱤᱪᱟᱞᱚᱱᱟ ᱵᱚᱱᱟ, ᱢᱟᱨᱟᱝ ᱵᱩᱨᱩ ᱜᱮ ᱟᱵᱚ ᱡᱷᱚᱛᱚ ᱠᱤᱪᱷᱩ ᱦᱚᱲᱢᱚ ᱛᱤ ᱡᱟᱸᱜᱟᱭ ᱥᱨᱤᱥᱴᱤ ᱟᱠᱟᱫ ᱵᱚᱱᱟ᱾ ᱚᱱᱟ ᱠᱷᱟᱹᱛᱤᱨ ᱛᱮᱜᱮ ᱛᱮᱦᱮᱧ ᱱᱩᱱᱟᱹᱜ ᱵᱚᱭᱚᱥ ᱨᱮᱦᱚᱸᱭ ᱥᱮᱴᱮᱨ ᱟᱠᱟᱱᱟ ᱢᱤᱫ ᱜᱷᱟᱹᱲᱤᱡ᱾ ᱛᱮᱦᱮᱧ ᱫᱚ ᱱᱚᱣᱟ ᱫᱚ ᱟᱹᱰᱤ ᱜᱮ ᱦᱟᱦᱟᱲᱟᱜ ᱡᱤᱱᱤᱥ ᱠᱟᱱᱟ᱾ ᱧᱮᱞ ᱠᱟᱱᱟ, ᱱᱚᱰᱮ ᱡᱷᱚᱛᱚ ᱨᱚᱠᱚᱢ ᱫᱟᱨᱮ ᱠᱚ ᱢᱮᱱᱟᱜ ᱠᱟᱫᱟ, ᱥᱟᱨᱡᱚᱢ ᱫᱟᱨᱮ ᱛᱷᱮᱠᱮ, ᱦᱮᱸᱥᱟᱜ ᱫᱟᱨᱮ ᱛᱷᱮᱠᱮ, ᱱᱚᱣᱟ ᱵᱟᱲᱮ ᱫᱟᱨᱮ ᱛᱷᱮᱠᱮ, ᱦᱮᱸᱥᱟᱜ ᱫᱟᱨᱮ ᱛᱷᱮᱠᱮ ᱱᱚᱰᱮ ᱢᱮᱱᱟᱜ ᱠᱟᱫᱟ ᱟᱹᱰᱤ ᱠᱤᱪᱷᱩ ᱫᱟᱨᱮ, ᱢᱟᱜ ᱫᱟᱨᱮ ᱯᱚᱨᱡᱚᱱᱛᱚ ᱢᱮᱱᱟᱜ ᱠᱟᱫᱟ, ᱜᱷᱟᱥ, ᱚᱱᱟ ᱠᱚ ᱱᱚᱛᱮ ᱧᱮᱞᱚᱜ ᱠᱟᱱᱟ᱾ ᱢᱮᱱᱠᱷᱟᱱ ᱟᱫᱚ ᱱᱤᱛᱚᱜ ᱫᱚ ᱱᱚᱣᱟ ᱱᱚᱰᱮ ᱫᱚ ᱠᱷᱟᱱ ᱵᱮᱥᱤ ᱜᱷᱟᱹᱲᱤᱡ ᱵᱟᱠᱚ ᱛᱟᱦᱮᱸ ᱦᱚᱪᱚᱱᱟ, ᱯᱮᱨᱮᱡ ᱟᱠᱟᱱᱟ ᱛᱚ᱾ ᱟᱫᱚ ᱟᱞᱮ ᱦᱚᱸᱞᱮ ᱪᱟᱞᱟᱜᱼᱟ᱾ ᱢᱟ ᱮᱱᱠᱷᱟᱱ ᱱᱚᱣᱟ ᱥᱮᱵᱷᱮᱱ ᱥᱤᱥᱴᱟᱨ ᱯᱷᱚᱞᱥ, ᱱᱚᱣᱟ ᱨᱮᱱᱟᱜ ᱡᱟᱦᱟᱸ ᱫᱚ ᱱᱚᱰᱮ ᱡᱷᱟᱨᱱᱟᱜ ᱠᱟᱱᱟ ᱫᱟᱜ, ᱡᱷᱟᱨᱱᱟᱜ ᱫᱟᱜ ᱠᱟᱱᱟ, ᱱᱚᱰᱮᱱᱟᱜ ᱠᱟᱹᱦᱱᱤ ᱢᱮᱱᱟᱜ ᱠᱟᱫᱟ᱾ ᱥᱟᱛᱚ ᱠᱩᱲᱤ ᱜᱤᱫᱽᱨᱟᱹ ᱱᱚᱰᱮ ᱠᱚ ᱟᱸᱜᱮᱱ ᱞᱮᱱᱟ᱾ ᱢᱟᱨᱟᱝ ᱵᱩᱨᱩ ᱱᱚᱰᱮ ᱥᱟᱛᱚ ᱠᱩᱲᱤ ᱜᱤᱫᱽᱨᱟᱹ ᱟᱸᱜᱮᱱ ᱞᱮᱫ ᱠᱚᱣᱟᱭ, ᱚᱱᱟ ᱠᱟᱫᱟ ᱚᱱᱟ ᱫᱟᱜ, ᱚᱱᱟᱛᱮ ᱱᱚᱰᱮ ᱥᱚᱵ ᱥᱚᱢᱚᱭ ᱱᱚᱣᱟ ᱫᱚ ᱡᱷᱚᱨᱱᱟ ᱪᱟᱞᱟᱜ ᱠᱟᱱᱟ᱾ ᱢᱟ ᱮᱱᱠᱷᱟᱱ ᱱᱤᱭᱟᱹ ᱜᱷᱟᱹᱲᱤᱡ ᱫᱚ ᱟᱞᱮ ᱯᱟᱨᱜᱟᱱᱟ ᱟᱲᱟᱝ ᱪᱮᱱᱮᱞ ᱱᱤᱛᱚᱜ ᱫᱚᱧ ᱢᱮᱛᱟᱭ ᱠᱟᱱ ᱛᱟᱵᱚᱱᱟ, ᱢᱟ ᱮᱱᱠᱷᱟᱱ ᱱᱤᱛᱚᱜ ᱠᱷᱚᱛᱚᱢ ᱦᱟᱛᱟᱲ ᱛᱟᱵᱚᱱ ᱯᱮ, ᱟᱨᱚ ᱱᱤᱛᱚᱜ ᱱᱚᱝᱠᱟ ᱵᱚ ᱟᱹᱰᱤ ᱪᱟᱞᱟᱜᱼᱟ᱾ ᱢᱟ ᱮᱱᱠᱷᱟᱱ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱫᱚ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾